ᱢᱟᱹᱭ, ᱦᱚᱸᱜᱼᱚᱭ ᱯᱮ ᱦᱮᱡ ᱟᱠᱟᱱᱟ, ᱟᱯᱮᱭᱟᱜ ᱯᱷᱤᱞᱤᱝᱥ ᱚᱠᱟ ᱞᱮᱠᱟ, ᱞᱟᱦᱟᱛᱮ ᱞᱟᱹᱭ ᱞᱮᱢ᱾ ᱢᱟᱱᱮ, ᱛᱤᱦᱤᱧ ᱱᱤᱱᱟᱹᱜ ᱦᱚᱲ ᱵᱚᱱ ᱡᱟᱣᱨᱟ ᱟᱠᱟᱱᱟ, ᱢᱟᱱᱮ, ᱵᱷᱟᱜᱮ ᱴᱷᱤᱠ ᱜᱮᱞᱮ ᱵᱩᱡᱷᱟᱹᱣ ᱫᱟ ᱡᱮ ᱱᱤᱱᱟᱹᱜ ᱦᱚᱲ ᱵᱚᱱ ᱡᱟᱣᱨᱟ ᱟᱠᱟᱱᱟ ᱞᱮ ᱢᱮᱱᱛᱮ, ᱟᱹᱰᱤ ᱵᱷᱟᱜᱮ ᱜᱮᱞᱮ ᱵᱩᱡᱷᱟᱹᱣ ᱫᱟ ᱱᱚᱣᱟ ᱫᱚ᱾ ᱱᱚᱜᱼᱚᱭ ᱡᱮ ᱢᱟᱨᱰᱟᱨ ᱦᱩᱭᱱᱟ, ᱠᱷᱩᱱ ᱦᱩᱭᱱᱟ, ᱱᱚᱣᱟ ᱚᱠᱟ ᱞᱮᱠᱟ ᱯᱮ ᱧᱮᱞ ᱮᱫᱟ ᱯᱮ? ᱱᱚᱣᱟ ᱫᱚ ᱟᱹᱰᱤ ᱠᱷᱟᱨᱟᱯ, ᱟᱹᱰᱤ ᱧᱮᱞ ᱦᱩᱭᱩᱜ ᱠᱟᱱᱟ, ᱟᱹᱰᱤ ᱵᱟᱹᱲᱤᱡ ᱡᱤᱱᱤᱥ ᱠᱟᱱ ᱜᱮᱭᱟ, ᱥᱮ ᱵᱟᱹᱲᱤᱡ ᱢᱮᱫ ᱛᱮᱜᱮ ᱧᱮᱞ ᱦᱩᱭᱩᱜ ᱠᱟᱱᱟ᱾ ᱛᱚ ᱱᱚᱝᱠᱟ ᱟᱞᱮ ᱫᱚᱞᱮ ᱱᱚᱣᱟ ᱜᱮᱞᱮ ᱢᱮᱱᱟ ᱡᱮ ᱱᱚᱝᱠᱟ ᱢᱟ ᱛᱟᱦᱞᱮ ᱡᱚᱛᱚ ᱦᱚᱲ ᱜᱮᱛᱚ ᱠᱚ ᱜᱚᱡ ᱪᱟᱵᱟ ᱵᱚᱱᱟ᱾ ᱱᱤᱡᱮᱛᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ, ᱟᱵᱚ ᱫᱚ ᱚᱠᱚᱭ ᱦᱚᱸ ᱵᱟᱠᱚ, ᱦᱮᱸ, ᱛᱤᱦᱤᱧ ᱱᱩᱭ ᱜᱚᱡ ᱠᱮᱫᱮᱭᱟ, ᱜᱟᱯᱟ ᱮᱴᱟᱜ ᱦᱚᱲ, ᱛᱟᱨᱯᱚᱨ ᱟᱵᱟᱨ ᱤᱧ ᱥᱮ ᱟᱨᱚ ᱜᱟᱛᱮ ᱠᱚ ᱢᱮᱱᱟᱜ ᱠᱚᱣᱟ, ᱩᱱᱠᱩ ᱠᱚ ᱟᱨᱚ ᱟᱭᱢᱟ ᱦᱩᱰᱤᱧ ᱦᱩᱰᱤᱧ ᱦᱚᱯᱚᱱ ᱵᱩᱱᱤ ᱛᱟᱠᱚ ᱢᱮᱱᱟᱜ ᱠᱚᱣᱟ, ᱫᱤ ᱛᱟᱠᱚ ᱢᱮᱱᱟᱜ ᱠᱚᱣᱟ᱾ ᱯᱩᱞᱤᱥ ᱯᱨᱚᱥᱟᱥᱚᱱ ᱥᱮᱫ ᱠᱟᱹᱴᱩᱵ ᱨᱟᱠᱟᱵᱚᱜ ᱠᱟᱱᱟ, ᱪᱮᱫ ᱯᱮ ᱢᱮᱱᱟ? ᱯᱩᱞᱤᱥ ᱯᱨᱚᱥᱟᱥᱚᱱ ᱟᱠᱚᱣᱟᱜ ᱠᱟᱹᱢᱤ ᱴᱷᱤᱠ ᱴᱷᱟᱠ ᱵᱟᱠᱚ ᱠᱟᱹᱢᱤᱭᱮᱫᱟ᱾ ᱟᱞᱮ ᱫᱚ ᱱᱤᱭᱟᱹ ᱜᱮᱞᱮ ᱢᱮᱱᱟ, ᱯᱩᱞᱤᱥ ᱯᱨᱚᱥᱟᱥᱚᱱ ᱮᱠᱫᱚᱢ ᱤᱧ ᱢᱮᱱᱟ ᱡᱮ ᱵᱷᱟᱜᱮ ᱵᱟᱝ ᱠᱚ ᱠᱟᱹᱢᱤᱭᱮᱫᱟ᱾ ᱠᱟᱨᱚᱱ ᱪᱮᱫᱟᱜ 14 ᱛᱟᱹᱨᱤᱠᱷ ᱨᱮ ᱱᱚᱣᱟ ᱜᱷᱚᱴᱚᱱᱟ ᱦᱩᱭ ᱠᱟᱱᱟ, ᱛᱤᱦᱤᱧ ᱦᱟᱹᱵᱤᱡ ᱛᱮ ᱠᱷᱩᱱᱤ ᱵᱟᱠᱚ ᱥᱟᱵ ᱫᱟᱲᱮ ᱟᱠᱟᱫ ᱠᱚᱣᱟ᱾ ᱛᱟᱦᱞᱮ ᱯᱩᱞᱤᱥ ᱯᱨᱚᱥᱟᱥᱚᱱ ᱱᱤᱥᱪᱚᱭ ᱜᱟᱹᱯᱷᱤᱞᱚᱛᱤ ᱢᱮᱱᱟᱜ ᱛᱟᱠᱚᱣᱟ, ᱚᱱᱟ ᱠᱷᱟᱹᱛᱤᱨ ᱛᱮ ᱩᱱᱠᱩ ᱵᱟᱠᱚ ᱥᱟᱵ ᱫᱟᱲᱮ ᱟᱠᱚ ᱠᱟᱱᱟ, ᱥᱮ ᱦᱚᱭᱛᱳ ᱠᱷᱩᱱᱤ ᱠᱚ ᱪᱩᱠᱩᱭᱮᱫ ᱠᱚᱣᱟ, ᱡᱟᱦᱟᱸᱴᱟᱜ ᱛᱚ ᱢᱤᱫᱴᱮᱱ ᱠᱟᱨᱚᱱ ᱫᱚ ᱢᱮᱱᱟᱜ ᱠᱟᱫᱟ᱾ ᱮᱠᱟᱞ, ᱟᱵᱚ ᱯᱚᱥᱪᱤᱢ ᱵᱟᱝᱞᱟ ᱨᱮ ᱟᱭᱢᱟ ᱱᱮᱛᱟ ᱢᱚᱱᱛᱨᱤ ᱢᱮᱱᱟᱜ ᱠᱚᱣᱟ, ᱟᱵᱚᱨᱮᱱ ᱜᱚᱜᱚ ᱦᱚᱲ ᱠᱚᱦᱚᱸ ᱢᱮᱱᱟᱜ ᱠᱚᱣᱟ, ᱯᱮᱭᱟ ᱯᱮᱭᱟ ᱢᱤᱱᱤᱥᱴᱟᱨ ᱢᱮᱱᱟᱜ ᱠᱚᱣᱟ, ᱚᱛᱷᱚᱪᱚ ᱩᱱᱠᱩ ᱪᱮᱫ ᱦᱚᱸ ᱵᱟᱠᱚ ᱨᱚᱲᱟ᱾ ᱟᱯᱮ ᱱᱩᱠᱩ ᱤᱫᱤ ᱠᱟᱛᱮ ᱪᱮᱫ ᱯᱮ ᱢᱮᱱᱟ? ᱢᱟᱱᱮ, ᱤᱧ ᱛᱚᱧ ᱢᱮᱱᱟ, ᱟᱹᱰᱤ ᱜᱮ ᱠᱷᱟᱨᱟᱯᱤᱧ ᱵᱩᱡᱷᱟᱹᱣᱟ᱾ ᱛᱤᱦᱤᱧ ᱟᱵᱚ ᱠᱷᱟᱹᱛᱤᱨ ᱛᱮ ᱱᱩᱝᱠᱩ ᱠᱚ ᱢᱚᱱᱛᱨᱤ ᱟᱠᱟᱱᱟ, ᱚᱛᱷᱚᱪᱚ ᱛᱤᱦᱤᱧ ᱩᱱᱠᱩ ᱟᱵᱚ ᱥᱟᱛᱮ ᱵᱟᱝ ᱠᱚ ᱛᱟᱦᱮᱱ ᱠᱟᱱᱟ, ᱥᱮ ᱜᱚᱲᱚ ᱥᱚᱯᱚᱦᱚᱫ ᱵᱟᱠᱚ ᱮᱢᱟᱣᱟᱞᱮ ᱠᱟᱱᱟ᱾ ᱟᱞᱮ ᱫᱚ ᱵᱟᱞᱮ ᱢᱮᱱᱟ ᱡᱮ ᱥᱟᱨᱟᱫᱤᱱ ᱟᱞᱮ ᱥᱟᱛᱮ ᱫᱩᱲᱩᱵ ᱠᱟᱛᱮ ᱢᱮᱱᱛᱮ ᱟᱱᱫᱳᱞᱚᱱ ᱯᱮ ᱥᱮ ᱡᱟᱦᱟᱱᱟᱜ ᱠᱚᱨᱟᱣ ᱟᱞᱮ ᱯᱮ᱾ ᱢᱤᱫ ᱜᱷᱟᱹᱲᱤ ᱛᱚ ᱜᱚᱲᱚ ᱥᱚᱯᱚᱦᱚᱫ ᱟᱯᱮ ᱯᱮ ᱮᱢ ᱫᱟᱲᱮᱭᱟᱞᱮ, ᱠᱤᱱᱛᱩ ᱵᱟᱯᱮ ᱮᱢᱟᱣᱟᱞᱮ ᱠᱟᱱᱟ᱾ ᱪᱮᱫᱟᱜ? ᱠᱟᱨᱚᱱ ᱟᱢ ᱫᱚ ᱱᱤᱛᱚᱜ ᱫᱚ ᱢᱚᱱᱛᱨᱤ ᱯᱚᱫ ᱨᱮᱢ ᱪᱟᱞᱟᱣ ᱮᱱᱛᱮ ᱚᱱᱟᱛᱮ ᱵᱟᱯᱮ ᱫᱟᱲᱮ ᱠᱟᱱᱟ᱾ ᱛᱟᱪᱷᱟᱲᱟ ᱟᱯᱮ ᱫᱚ ᱟᱨᱚ ᱡᱟᱦᱟᱸᱭ ᱢᱚᱱᱛᱨᱤ ᱢᱮᱱᱟᱜ ᱠᱚᱣᱟ, ᱟᱭᱳ ᱦᱚᱲ ᱦᱚᱸ, ᱩᱱᱠᱩ ᱦᱚᱸ ᱢᱮᱛᱟ ᱠᱚᱣᱟ, ᱩᱱᱤ ᱦᱚᱸᱛᱚ ᱢᱤᱫᱴᱮᱱ ᱟᱭᱳ ᱠᱟᱱᱟᱭ, ᱟᱨ ᱤᱧ ᱦᱚᱸᱛᱚ ᱢᱤᱫᱴᱮᱱ ᱟᱭᱳ ᱠᱟᱹᱱᱟᱹᱧ, ᱟᱨᱚ ᱛᱚ ᱵᱤᱵᱷᱤᱱᱱᱚ ᱨᱚᱠᱚᱢ ᱟᱭᱳ ᱢᱮᱱᱟᱜ ᱠᱚᱣᱟ, ᱛᱟᱦᱞᱮ ᱪᱮᱫᱟᱜ ᱟᱯᱮ ᱟᱞᱮ ᱵᱟᱯᱮ ᱜᱚᱲᱚ ᱥᱚᱯᱚᱦᱚᱫ ᱟᱞᱮ ᱠᱟᱱᱟ? ᱢᱟᱱᱮ ᱤᱧ ᱫᱚ ᱛᱚᱧ ᱢᱮᱱᱟ ᱮᱠᱫᱚᱢ ᱵᱟᱝ ᱤᱧ ᱠᱩᱥᱤᱭᱟᱜ ᱠᱟᱱᱟ᱾ ᱡᱟᱦᱟᱸ ᱛᱤᱥ ᱦᱤᱞᱳᱜ ᱡᱩᱫᱤ ᱟᱨᱚ ᱟᱵᱚ ᱱᱚᱝᱠᱟ ᱦᱚᱲ ᱢᱚᱱᱛᱨᱤ ᱠᱚ ᱛᱤᱸᱜᱩᱱᱟ ᱡᱮ ᱫᱮᱞᱟ ᱟᱞᱮ ᱵᱷᱳᱴ ᱮᱢᱟ ᱞᱮᱯᱮ, ᱤᱧ ᱫᱚᱧ ᱢᱮᱱᱟ ᱩᱱᱠᱩ ᱫᱚ ᱮᱠᱟᱞ ᱜᱮ ᱵᱷᱳᱴ ᱟᱞᱚᱯᱮ ᱮᱢᱟ ᱠᱚᱣᱟ᱾ ᱠᱟᱨᱚᱱ ᱟᱵᱚ ᱫᱚ ᱵᱟᱠᱚ ᱜᱚᱲᱚ ᱥᱚᱯᱚᱦᱚᱫ ᱮᱫ ᱵᱚᱱᱟ᱾ ᱩᱱᱠᱩ ᱡᱚᱠᱷᱚᱱ ᱜᱮᱵᱚᱱ ᱡᱤᱛᱟᱹᱣᱮᱫ ᱠᱚᱣᱟ, ᱛᱚᱠᱷᱚᱱ ᱜᱮ ᱩᱱᱠᱩ ᱫᱚ ᱟᱠᱚᱣᱟᱜ ᱨᱟᱥᱛᱟ ᱛᱮᱜᱮ ᱠᱚ ᱪᱟᱞᱟᱜ ᱠᱟᱱᱟ᱾ ᱪᱮᱫᱟᱜ? ᱥᱮ ᱟᱵᱚᱣᱟᱜ ᱤᱭᱟᱹ ᱠᱟᱛᱮ ᱜᱮᱛᱚ ᱠᱚ ᱡᱤᱛᱟᱹᱣ ᱮᱱᱟ᱾ ᱛᱮᱦᱮᱧ ᱟᱵᱚ ᱯᱟᱥᱮ ᱨᱮ ᱵᱟᱠᱚ ᱛᱤᱸᱜᱩᱱ ᱠᱟᱱᱟ᱾ ᱟᱨ ᱡᱟᱦᱟᱸᱭ ᱦᱚᱲ ᱢᱚᱱᱛᱨᱤ ᱦᱮᱱᱟᱜ ᱠᱚᱣᱟ, ᱤᱧ ᱛᱚᱧ ᱢᱮᱱᱟ ᱩᱱᱠᱩ ᱫᱚ ᱯᱚᱫᱚᱛᱛᱮᱜ ᱩᱪᱤᱛ ᱛᱟᱠᱚ᱾ ᱱᱤᱛᱚᱜ ᱩᱱᱟᱹᱜ ᱛᱩᱞ ᱠᱟᱞᱟᱢ ᱦᱩᱭᱩᱜ ᱠᱟᱱᱟ, ᱦᱟᱝᱜᱟᱢᱟ, ᱛᱟᱹᱣ ᱪᱮᱫᱟᱜ ᱵᱟᱠᱚ ᱧᱮᱞ ᱧᱟᱢ ᱮᱫᱟ ᱩᱱᱠᱩ? ᱪᱮᱫᱟᱜ ᱫᱩᱲᱩᱵ ᱠᱟᱛᱮ ᱠᱚ ᱛᱟᱦᱮᱱ ᱠᱟᱱᱟ? ᱩᱱᱠᱩᱣᱟᱜ ᱫᱚ ᱞᱟᱡᱟᱣ ᱩᱪᱤᱛ ᱛᱟᱠᱚ ᱡᱮ ᱤᱧᱟᱹᱜ ᱥᱟᱱᱛᱟᱲ ᱥᱚᱢᱟᱡᱽ ᱨᱮ ᱱᱚᱝᱠᱟ ᱦᱤᱡᱩᱜ ᱠᱟᱱᱟ, ᱚᱛᱷᱚᱪᱚ ᱤᱧ ᱨᱮᱱ ᱦᱚᱲ ᱵᱟᱹᱧ ᱥᱟᱯᱳᱨᱴ ᱫᱟᱲᱮᱭᱟᱠᱚᱣᱟ᱾ ᱩᱱᱤ ᱥᱟᱱᱛᱟᱲ ᱢᱮᱱᱛᱮ ᱩᱱᱤᱭᱟᱜ ᱫᱚ ᱞᱟᱡᱟᱣ ᱩᱪᱤᱛ ᱛᱟᱭ᱾ ᱤᱧ ᱫᱚ ᱱᱚᱣᱟ ᱜᱮ ᱩᱱᱠᱩ ᱠᱟᱛᱷᱟ ᱫᱚᱧ ᱢᱮᱛᱟ ᱠᱚᱣᱟ᱾ ᱦᱳᱭ, ᱟᱢ ᱚᱠᱟ ᱞᱮᱠᱟᱢ ᱧᱮᱞ ᱮᱫᱟ ᱱᱚᱜᱼᱚ ᱱᱚᱣᱟ ᱠᱚ ᱜᱷᱚᱴᱚᱱᱟ? ᱠᱩᱲᱤ ᱜᱤᱫᱽᱨᱟᱹ ᱪᱮᱛᱟᱱ ᱨᱮ ᱵᱟᱨ ᱵᱟᱨ ᱱᱟᱦᱟᱪᱟᱨ ᱦᱩᱭᱩᱜ ᱠᱟᱱᱟ, ᱥᱟᱱᱟᱢ ᱴᱚᱴᱷᱟ ᱨᱮ ᱦᱩᱭᱩᱜ ᱠᱟᱱᱟ, ᱵᱤᱥᱮᱥ ᱠᱚᱨᱮ ᱟᱵᱚ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮᱜᱮ ᱦᱩᱭᱩᱜ ᱠᱟᱱᱟ᱾ ᱟᱫᱚ ᱟᱹᱫᱤᱵᱟᱹᱥᱤ ᱪᱮᱛᱟᱱ ᱨᱮ ᱮᱭ ᱠᱟᱨᱚᱱᱮ ᱜᱮ ᱦᱩᱭᱩᱜ ᱠᱟᱱᱟ, ᱠᱟᱨᱚᱱ ᱫᱤᱠᱩ ᱯᱩᱥᱤ ᱫᱚ ᱟᱵᱚ ᱫᱚ ᱪᱤᱞᱤ ᱦᱚᱸ ᱵᱟᱠᱚ ᱢᱚᱱᱮᱭᱟᱵᱚᱱ ᱜᱮᱭᱟ, ᱟᱵᱚ ᱫᱚ ᱦᱚᱲ ᱢᱮᱱᱛᱮ ᱜᱮ ᱵᱟᱠᱚ ᱧᱮᱞ ᱵᱚᱱ ᱜᱮᱭᱟ᱾ ᱚᱱᱮ ᱡᱚᱱᱱᱮ ᱟᱵᱚ ᱪᱮᱛᱟᱱ ᱨᱮ ᱱᱚᱝᱠᱟ ᱠᱟᱹᱢᱤ ᱠᱚ ᱠᱚᱨᱟᱣ ᱫᱟᱠᱚ᱾ ᱟᱵᱚ ᱱᱤᱭᱟᱹ ᱨᱮᱱᱟᱜ ᱵᱤᱨᱳᱫᱷ ᱦᱩᱭᱩᱜ ᱛᱟᱵᱚᱱᱟ, ᱩᱱᱠᱩ ᱵᱤᱨᱳᱫᱷ ᱨᱮ ᱟᱵᱚ ᱛᱮᱸᱜᱚᱱ ᱦᱩᱭᱩᱜ ᱛᱟᱵᱚᱱᱟ, ᱱᱚᱣᱟ ᱨᱮᱱᱟᱜ ᱵᱤᱪᱟᱨ ᱟᱵᱚ ᱠᱚ ᱯᱟᱸᱡᱟᱭ ᱦᱩᱭᱩᱜ ᱛᱟᱵᱚᱱᱟ᱾ ᱛᱮᱦᱮᱧ ᱱᱚᱣᱟ ᱟᱱᱫᱳᱞᱚᱱ ᱱᱤᱭᱟᱹ ᱡᱚᱱᱱᱮ, ᱱᱤᱭᱟᱹ ᱨᱮᱱᱟᱜ ᱵᱤᱪᱟᱨ ᱵᱟᱵᱚᱱ ᱧᱟᱢ ᱠᱟᱜ ᱛᱮ, ᱛᱮᱦᱮᱧ ᱵᱤᱪᱟᱨ ᱵᱟᱵᱚᱱ ᱧᱟᱢ ᱠᱟᱜ ᱛᱮ ᱛᱮᱦᱮᱧ ᱱᱚᱣᱟ ᱨᱮᱱᱟᱜ ᱟᱱᱫᱳᱞᱚᱱ ᱫᱩᱲᱩᱵ ᱦᱩᱭ ᱠᱟᱱᱟ᱾ ᱤᱧᱤᱧ ᱞᱟᱹᱭᱟ, ᱱᱚᱣᱟ ᱟᱱᱫᱳᱞᱚᱱ ᱡᱚᱛᱚ ᱫᱤᱱ, ᱢᱟᱱᱮ ᱱᱩᱭ ᱫᱤᱫᱤ ᱦᱚᱲ ᱡᱚᱛᱚ ᱫᱤᱱ ᱵᱤᱪᱟᱨ ᱵᱟᱭ ᱧᱟᱢᱟᱭ, ᱛᱚᱛᱚ ᱫᱤᱱ ᱡᱮᱱᱚ ᱱᱚᱣᱟ ᱟᱱᱫᱳᱞᱚᱱ ᱡᱟᱹᱨᱤ ᱛᱟᱦᱮᱱ ᱢᱟ᱾ ᱠᱩᱲᱤ ᱜᱤᱫᱽᱨᱟᱹ ᱠᱚ ᱟᱨᱚ ᱛᱤᱱᱟᱹᱜ ᱜᱟᱱ ᱪᱮᱸᱜᱷᱟᱜ ᱫᱚᱨᱠᱟᱨ ᱠᱟᱱᱟ? ᱢᱟᱹᱭ, ᱟᱢ ᱪᱮᱫ ᱮᱢ ᱢᱮᱱᱟ? ᱱᱚᱜᱼᱚᱭ ᱚᱞᱚᱜ ᱯᱟᱲᱦᱟᱜ ᱠᱟᱱ ᱛᱟᱵᱚᱱᱟᱯᱮ, ᱢᱮᱱᱠᱷᱟᱱ ᱚᱱᱠᱟ ᱯᱨᱚᱛᱤᱵᱟᱫ ᱵᱟᱝ ᱧᱮᱞᱚᱜ ᱠᱟᱱᱟ, ᱡᱟᱦᱟᱸ ᱞᱮᱠᱟ ᱯᱨᱚᱛᱤᱵᱟᱫ ᱦᱩᱭᱩᱜ ᱞᱟᱹᱠᱛᱤ ᱠᱟᱱᱟ᱾ ᱱᱚᱰᱮ ᱟᱯᱮ ᱠᱚᱭᱮᱠ ᱜᱩᱞᱳ, ᱜᱩᱴᱤ ᱠᱚᱭᱮᱠ ᱠᱩᱲᱤ ᱜᱤᱫᱽᱨᱟᱹ ᱯᱮ ᱨᱚᱲ ᱮᱫᱟ, ᱢᱮᱱᱠᱷᱟᱱ ᱟᱨ ᱠᱩᱲᱤ ᱜᱤᱫᱽᱨᱟᱹ ᱠᱚ ᱡᱚᱠᱷᱚᱱ ᱠᱩᱞᱤ ᱦᱩᱭᱩᱜ ᱠᱟᱱᱟ, ᱛᱚᱠᱷᱚᱱ ᱫᱚᱠᱚ ᱫᱟᱱᱟᱝ ᱮᱫ ᱠᱟᱱᱟ ᱥᱮ ᱠᱚ ᱵᱮᱫᱚᱜ ᱠᱟᱱᱟ᱾ ᱪᱮᱫ ᱮᱢ ᱢᱮᱱᱟ? ᱱᱚᱣᱟ ᱫᱚ ᱵᱷᱩᱞ ᱠᱟᱱᱟ, ᱱᱚᱝᱠᱟ ᱠᱚ ᱫᱟᱱᱟᱝᱚᱜ ᱠᱟᱱᱟ ᱥᱮ ᱠᱚ ᱪᱩᱠᱩᱜ ᱠᱟᱱᱟ, ᱱᱤᱭᱟᱹ ᱫᱚ ᱵᱷᱩᱞ ᱠᱟᱱᱟ᱾ ᱟᱫᱚ ᱟᱞᱮ ᱠᱩᱲᱤ ᱜᱤᱫᱽᱨᱟᱹ ᱫᱚ ᱱᱤᱛᱚᱝ ᱫᱚ ᱥᱟᱱᱟᱢ ᱦᱚᱲ ᱢᱤᱫ ᱥᱟᱶᱛᱮ ᱛᱟᱦᱮᱸ ᱠᱟᱛᱮ ᱞᱟᱹᱲᱦᱟᱹᱭ ᱦᱩᱭᱩᱜᱼᱟ᱾ ᱞᱟᱹᱲᱦᱟᱹᱭ ᱫᱚ ᱟᱹᱰᱤ ᱢᱟᱨᱟᱝ ᱡᱟᱹᱨᱩᱲ ᱠᱟᱛᱷᱟ ᱠᱟᱱᱟ᱾ ᱩᱱᱤ ᱵᱟᱨᱦᱮ ᱨᱮ ᱚᱞᱚᱜ ᱯᱟᱲᱦᱟᱜ ᱦᱩᱭᱩᱜ ᱠᱟᱱᱟ, ᱜᱚ ᱵᱟᱵᱟ ᱛᱤᱱᱟᱹᱜ ᱤᱪᱪᱷᱟ ᱢᱮᱱᱟᱜ ᱠᱟᱫᱟ ᱡᱮ ᱤᱧ ᱵᱟᱝ ᱤᱧ ᱨᱮᱱ ᱠᱩᱲᱤ ᱫᱚ ᱟᱨᱚ ᱫᱤᱥᱚᱢᱮ ᱫᱟᱬᱟᱱᱟ, ᱟᱨᱚ ᱫᱤᱥᱚᱢᱮ ᱧᱮᱞᱟᱭ, ᱫᱤᱥᱚᱢ ᱪᱟᱞᱟᱣ ᱠᱟᱛᱮ ᱟᱨᱚ ᱪᱟᱹᱠᱨᱤᱜᱼᱟᱭ, ᱟᱞᱮᱭᱟᱜ ᱢᱮᱫ ᱠᱚᱭ ᱢᱟᱨᱥᱟᱞ ᱛᱟᱞᱮ, ᱱᱤᱭᱟᱹ ᱠᱚ ᱠᱷᱚᱡᱚᱜ ᱠᱟᱱᱟ᱾ ᱛᱚ ᱚᱱᱟ ᱞᱟᱹᱜᱤᱫ ᱛᱮᱧ ᱢᱮᱱᱟ ᱠᱩᱲᱤ ᱫᱚ ᱟᱞᱚᱯᱮ ᱪᱩᱠᱩᱜᱼᱟ᱾ ᱪᱮᱫ ᱞᱮᱠᱟ ᱥᱟᱥᱛᱤ ᱟᱯᱮ ᱯᱮ ᱠᱷᱚᱡᱚᱜ ᱠᱟᱱᱟ ᱱᱩᱭ ᱡᱟᱦᱟᱸᱭ ᱱᱚᱜᱼᱚ ᱱᱚᱝᱠᱟ ᱱᱤᱨᱜᱷᱤᱱ ᱜᱷᱚᱴᱚᱱᱟᱭ ᱜᱷᱚᱴᱟᱣ ᱠᱮᱫᱟ? ᱤᱧ ᱫᱩᱧ ᱢᱮᱱᱟ ᱩᱱᱤ ᱡᱟᱦᱟᱸ ᱩᱱᱠᱩ ᱧᱟᱢ ᱦᱩᱭ ᱠᱟᱛᱮ ᱩᱱᱠᱩ ᱫᱚ ᱯᱷᱟᱸᱥᱤ ᱜᱮ ᱫᱚᱨᱠᱟᱨᱟ᱾ ᱡᱩᱫᱤ ᱯᱷᱟᱸᱥᱤ ᱛᱮᱦᱮᱧ ᱵᱟᱢ ᱮᱢᱟᱭᱟ, ᱛᱟᱦᱞᱮ ᱜᱟᱯᱟ ᱟᱨᱚ ᱚᱱᱠᱟ ᱟᱨᱚ ᱟᱭᱢᱟ ᱢᱟᱹᱭ ᱛᱟᱠᱚ ᱠᱚ ᱟᱫᱚᱜ ᱛᱟᱵᱚᱱᱟ᱾ ᱡᱩᱫᱤ ᱯᱷᱟᱸᱥᱤᱢ ᱮᱢᱟᱭᱟ, ᱛᱟᱦᱞᱮ ᱩᱱᱠᱩ ᱠᱚ ᱵᱚᱛᱚᱨᱚᱜᱼᱟ, ᱢᱮᱱᱟᱠᱚ ᱡᱮ ᱵᱟᱝ, ᱛᱮᱦᱮᱧ ᱱᱩᱭ ᱠᱚ ᱵᱟᱹᱲᱤᱡ ᱱᱟᱭ, ᱱᱩᱭ ᱠᱚ ᱯᱷᱟᱸᱥᱤ ᱤᱫᱤᱭᱟ, ᱛᱟᱦᱞᱮ ᱟᱨ ᱵᱟᱵᱚ ᱱᱚᱝᱠᱟ ᱵᱟᱵᱚ ᱠᱚᱨᱟᱣᱟ, ᱢᱤᱫᱴᱮᱱ ᱵᱚᱛᱚᱨ ᱛᱟᱦᱮᱱ ᱛᱟᱠᱚᱣᱟ᱾ ᱚᱱᱟᱜᱤᱧ ᱱᱚᱜᱼᱚᱭ ᱚᱲᱟᱜ ᱨᱮᱠᱚ, ᱢᱟᱱᱮ ᱚᱱᱟ ᱫᱚ ᱚᱲᱟᱜ ᱨᱮᱜᱮ ᱢᱮᱱ ᱜᱟᱱᱚᱜᱼᱟ, ᱚᱲᱟᱜ ᱨᱮ ᱡᱟᱦᱟᱸ ᱫᱚ ᱵᱟᱛᱷᱨᱩᱢ ᱫᱚ ᱥᱟᱵᱷᱟᱵᱤᱠ ᱪᱟᱞᱟᱜ ᱜᱮ ᱞᱟᱜᱟᱜᱼᱟ, ᱱᱚᱣᱟ ᱱᱮᱪᱟᱨ ᱠᱚᱞ ᱠᱟᱱᱟ᱾ ᱟᱫᱚ ᱱᱚᱰᱮ ᱠᱚ ᱢᱟᱨᱰᱟᱨ ᱠᱮᱫᱮᱭᱟ, ᱛᱟᱦᱞᱮ ᱚᱲᱟᱜ ᱨᱮᱦᱚᱸ ᱠᱤ ᱟᱵᱚ ᱥᱩᱨᱚᱠᱠᱷᱟ ᱨᱮ ᱢᱮᱱᱟᱜ ᱵᱚᱱᱟ? ᱵᱟᱹᱱᱩᱜ ᱵᱚᱱᱟ, ᱟᱵᱚ ᱚᱲᱟᱜ ᱨᱮᱦᱚᱸ ᱥᱩᱨᱚᱠᱠᱷᱟ ᱵᱟᱹᱱᱩᱜ ᱵᱚᱱᱟ᱾ ᱱᱚᱣᱟ ᱫᱚ ᱢᱮᱱ ᱜᱟᱱᱚᱜᱼᱟ, ᱱᱩᱠᱩ ᱫᱚ ᱚᱲᱟᱜ ᱪᱟᱞᱟᱣ ᱠᱟᱛᱮ ᱦᱚᱸ ᱱᱤᱭᱟᱹ ᱫᱚᱠᱚ ᱫᱟᱲᱮᱭᱟᱜᱼᱟ, ᱡᱟᱦᱟᱸ ᱱᱩᱭ ᱥᱟᱛᱮ ᱵᱟᱭᱨᱮ ᱨᱮᱠᱚ ᱠᱚᱨᱟᱣ ᱠᱮᱫᱟ, ᱚᱱᱟ ᱟᱵᱚ ᱥᱟᱛᱮ ᱚᱲᱟᱜ ᱨᱮᱦᱚᱸ ᱫᱟᱲᱮᱭᱟᱜᱼᱟ᱾ ᱤᱧ ᱱᱤᱭᱟᱹ ᱜᱤᱧ ᱞᱟᱹᱭᱟ, ᱟᱵᱚ ᱟᱹᱫᱤᱵᱟᱹᱥᱤ ᱡᱷᱚᱛᱚ ᱡᱩᱢᱤᱫ ᱠᱟᱛᱮ ᱢᱤᱫᱴᱷᱮᱱ ᱱᱚᱣᱟ ᱨᱮᱱᱟᱜ ᱵᱤᱪᱟᱨ ᱵᱚᱱ ᱠᱷᱚᱡᱚᱜᱼᱟ᱾ ᱡᱚᱛᱚ ᱫᱤᱱ ᱵᱤᱪᱟᱨ ᱵᱟᱵᱚᱱ ᱧᱟᱢᱟ, ᱱᱚᱣᱟ ᱟᱱᱫᱳᱞᱚᱱ ᱵᱚᱱ ᱡᱟᱹᱨᱤᱭ ᱢᱟ᱾ ᱱᱚᱣᱟ ᱨᱮᱱᱟᱜ ᱠᱩᱲᱤ ᱜᱤᱫᱽᱨᱟᱹ ᱠᱚ ᱛᱤᱱᱟᱹᱜ ᱜᱟᱱ ᱥᱚᱱᱛᱚᱨᱚᱜ ᱞᱟᱹᱠᱛᱤ ᱠᱟᱱᱟ? ᱱᱚᱜᱼᱚ ᱱᱚᱝᱠᱟ ᱠᱚᱲᱟ ᱜᱤᱫᱽᱨᱟᱹ, ᱠᱩᱲᱤ ᱜᱤᱫᱽᱨᱟᱹ ᱧᱟᱯᱟᱢ ᱜᱮᱭᱟ ᱵᱚᱱ, ᱜᱟᱛᱮᱜ ᱜᱮᱭᱟ ᱠᱚ, ᱫᱩᱞᱟᱹᱲ ᱫᱩᱯᱞᱟᱹᱲ ᱦᱩᱭᱩᱜ ᱜᱮᱭᱟ, ᱱᱚᱣᱟ ᱥᱟᱵᱷᱟᱵᱤᱠ ᱠᱟᱱᱟ, ᱱᱮᱪᱟᱨ ᱠᱟᱱᱟ, ᱱᱚᱣᱟ ᱫᱚ ᱚᱠᱚᱭ ᱦᱚᱸ ᱵᱟᱠᱚ ᱤᱭᱟᱹ ᱫᱟᱲᱮᱭᱟᱜᱼᱟ᱾ ᱢᱮᱱᱠᱷᱟᱱ ᱠᱩᱲᱤ ᱜᱤᱫᱽᱨᱟᱹ ᱠᱚ, ᱢᱟᱱᱮ ᱠᱚᱲᱟ ᱜᱤᱫᱽᱨᱟᱹ ᱵᱟᱪᱷᱟᱣ ᱨᱮ ᱠᱤ ᱠᱚ ᱵᱷᱩᱞᱮᱜᱼᱟ ᱡᱮ ᱠᱚᱲᱟ ᱜᱤᱫᱽᱨᱟᱹ ᱥᱟᱶ ᱡᱟᱦᱟᱸᱭ ᱠᱚᱠᱚ ᱜᱟᱛᱮᱜ ᱠᱟᱱᱟ? ᱱᱚᱣᱟ ᱨᱮᱢᱟ ᱚᱱᱠᱟ ᱜᱮ ᱠᱟᱛᱷᱟ ᱨᱟᱠᱟᱵ ᱦᱤᱡᱩᱜ ᱠᱟᱱᱟ ᱡᱮ ᱦᱚᱭᱛᱳ ᱜᱟᱛᱮ ᱦᱚᱸᱭ ᱛᱟᱦᱮᱸ ᱫᱟᱲᱮᱭᱟᱜᱼᱟ᱾ ᱦᱮᱸ, ᱱᱚᱣᱟ ᱜᱟᱛᱮ ᱛᱟᱦᱮᱸ ᱫᱟᱲᱮᱭᱟᱜᱼᱟ, ᱚᱱᱟ ᱱᱤᱡᱮᱨ ᱵᱮᱠᱛᱤ ᱠᱟᱱᱟ, ᱠᱤᱱᱛᱩ ᱜᱟᱛᱮ ᱛᱟᱦᱮᱱᱟᱭ ᱢᱟᱱᱮ ᱩᱱᱤ ᱡᱮ ᱱᱩᱭ ᱜᱮ ᱜᱚᱡᱮᱭᱟᱭ, ᱜᱚᱡ ᱫᱷᱟᱹᱨᱤᱡ ᱫᱚ ᱩᱱᱤ ᱚᱫᱷᱤᱠᱟᱨ ᱫᱚ ᱵᱟᱹᱱᱩᱜ ᱛᱟᱭᱟ᱾ ᱩᱱᱤ ᱚᱫᱷᱤᱠᱟᱨ ᱵᱟᱹᱱᱩᱜ ᱛᱟᱭᱟ ᱡᱮ ᱩᱱᱤ ᱜᱚᱡᱮᱭᱟᱭ᱾ ᱱᱤᱭᱟᱹ ᱫᱚ ᱵᱷᱩᱞ ᱠᱟᱱ ᱜᱮᱭᱟ, ᱱᱤᱭᱟᱹ ᱫᱚ ᱩᱱᱤ ᱜᱨᱮᱯᱛᱟᱨ ᱩᱪᱤᱛ, ᱛᱟᱛᱮ ᱟᱡ ᱨᱮᱱ ᱜᱟᱛᱮ ᱦᱩᱭᱩᱜ ᱵᱟ ᱵᱚᱱᱫᱷᱩᱛᱛᱚ ᱦᱩᱭᱩᱜ, ᱡᱟᱦᱟᱸᱭ ᱜᱮ ᱦᱩᱭᱩᱜᱼᱟᱭ, ᱩᱱᱤ ᱫᱚ ᱥᱟᱥᱛᱤ ᱧᱟᱢ ᱫᱚ ᱫᱚᱨᱠᱟᱨ ᱠᱟᱱᱟ᱾ ᱮᱠᱟᱞ, ᱮᱠᱟᱞ᱾ ᱟᱫᱚ ᱠᱩᱲᱤ ᱜᱤᱫᱽᱨᱟᱹ, ᱠᱚᱲᱟ ᱜᱤᱫᱽᱨᱟᱹ ᱵᱟᱪᱷᱟᱣ ᱨᱮ ᱠᱤ ᱠᱚ ᱵᱷᱩᱞ ᱮᱫᱟ ᱠᱚ, ᱱᱚᱜᱼᱚ ᱱᱚᱝᱠᱟ ᱪᱮᱫ ᱮᱢ ᱢᱮᱱᱟ? ᱦᱮᱸ, ᱠᱩᱲᱤ ᱜᱤᱫᱽᱨᱟᱹ ᱵᱟᱪᱷᱟᱣ ᱫᱚ ᱵᱷᱩᱞ ᱫᱚ ᱵᱟᱝ ᱞᱟᱹᱭ ᱜᱟᱱᱚᱜᱼᱟ ᱱᱚᱣᱟ ᱦᱚᱸ, ᱠᱟᱨᱚᱱ ᱢᱤᱫ ᱦᱚᱲ ᱡᱚᱱᱱᱚ ᱡᱷᱚᱛᱚ ᱦᱚᱲ ᱫᱚ ᱵᱷᱩᱞ ᱫᱚ ᱵᱟᱠᱚ ᱠᱟᱹᱢᱤᱭᱟ᱾ ᱛᱚ ᱛᱟᱣ ᱠᱚ ᱥᱚᱛᱚᱨᱠᱚ ᱛᱟᱦᱮᱱ ᱢᱟ, ᱡᱟᱛᱮ ᱧᱮᱞ ᱧᱮᱯᱮᱞ ᱠᱟᱛᱮ ᱴᱷᱤᱠ ᱴᱷᱟᱠ ᱠᱚ ᱪᱟᱞᱟᱜ ᱢᱟ ᱟᱨᱠᱤ᱾ ᱨᱚᱲ ᱞᱟᱸᱫᱟᱭ ᱢᱟᱠᱚ ᱡᱟᱦᱟᱸᱭ ᱥᱟᱛᱮ, ᱡᱩᱫᱤ ᱨᱚᱲ ᱞᱟᱸᱫᱟᱭ ᱠᱷᱟᱡ ᱠᱚ, ᱱᱚᱣᱟ ᱠᱷᱚᱡ ᱡᱟᱹᱥᱛᱤ ᱫᱚ ᱪᱮᱫ ᱦᱚᱸ ᱵᱟᱝ᱾ ᱟᱹᱰᱤ ᱟᱹᱰᱤ ᱥᱟᱨᱦᱟᱣ ᱟᱯᱮ ᱥᱟᱱᱟᱢ ᱠᱚ ᱫᱟ ᱦᱩᱞ ᱱᱤᱭᱩᱡᱽ ᱯᱟᱦᱴᱟ ᱥᱮᱫ ᱠᱷᱚᱱᱟᱜ᱾ ᱢᱟ ᱮᱱᱠᱷᱟᱱ ᱱᱤᱛ ᱞᱮᱠᱟ ᱠᱚᱫᱚ ᱥᱟᱨᱦᱟᱣ ᱜᱮ᱾